ᱜᱚᱢᱠᱮ ᱠᱚ, ᱤᱧ ᱫᱚ ᱪᱟᱯᱲᱟ ᱠᱟᱹᱱᱟᱹᱧ᱾ ᱵᱟᱯᱮ ᱵᱩᱡᱷᱟᱹᱣ ᱞᱮᱫᱟ ᱛᱚ ᱪᱟᱯᱲᱟ ᱪᱮᱫ ᱞᱮᱠᱟᱛᱮ ᱦᱮᱡ ᱮᱱᱟ? ᱦᱚᱸᱜᱼᱚᱭ ᱡᱮ ᱱᱚᱜᱼᱚᱭ ᱵᱟᱨ ᱯᱮ ᱫᱤᱱ ᱠᱷᱚᱡ ᱠᱚᱠᱨᱳᱪ ᱡᱟᱱᱛᱟ ᱯᱟᱨᱴᱤ ᱪᱤᱠᱟᱛᱮ ᱦᱮᱡ ᱮᱱᱟ, ᱱᱚᱣᱟ ᱩᱱᱟᱹᱜ ᱴᱨᱮᱱᱰ ᱨᱮ ᱪᱤᱠᱟᱛᱮ ᱦᱮᱡ ᱮᱱᱟ, ᱪᱮᱫᱟᱜ ᱮ ᱵᱮᱱᱟᱣ ᱠᱮᱫᱟ, ᱚᱱᱟ ᱵᱚᱱ ᱵᱟᱰᱟᱭ ᱠᱟᱜ ᱞᱮᱜᱮ᱾ ᱦᱮᱸ, ᱫᱮᱨᱤ ᱧᱚᱜ ᱜᱮ, ᱢᱮᱱᱠᱷᱟᱱ ᱟᱯᱮᱧ ᱵᱟᱰᱟᱭ ᱦᱚᱪᱚᱭᱮᱫ ᱯᱮᱭᱟ᱾ ᱱᱚᱜᱼᱚᱭ ᱵᱮᱥ ᱠᱚᱭᱮᱠ ᱫᱤᱱ ᱞᱟᱦᱟ ᱨᱮᱜᱮ ᱟᱵᱚᱣᱟᱜ CJI ᱵᱚ ᱢᱮᱛᱟᱜ ᱠᱟᱱᱟ, CJI, ᱟᱨ ᱱᱚᱰᱮ ᱫᱚ CJP, ᱦᱮᱸ, ᱢᱟᱱᱮ ᱡᱟᱦᱟᱸ ᱫᱚ ᱵᱷᱟᱨᱚᱛ ᱨᱮᱭᱟᱜ ᱥᱩᱯᱨᱤᱢ ᱠᱳᱨᱴ ᱠᱟᱱᱟ, ᱚᱸᱰᱮᱱᱟᱜ ᱜᱮ ᱢᱤᱫᱴᱟᱝ ᱵᱮᱧᱪ ᱨᱮ ᱢᱤᱫᱴᱟᱝ ᱡᱟᱡᱽ ᱮ ᱢᱮᱱᱮᱫ ᱠᱟᱱᱟ ᱡᱮ ᱱᱩᱠᱩ ᱠᱚᱣᱟᱜ ᱫᱚ ᱠᱟᱹᱢᱤ ᱜᱮ ᱵᱟᱹᱱᱩᱜᱼᱟ, ᱵᱮᱠᱟᱨ ᱠᱚᱲᱟ ᱜᱤᱫᱽᱨᱟᱹ ᱠᱟᱱᱟ ᱠᱚ, RTI ᱠᱚ, ᱤᱱᱯᱷᱚᱨᱢᱮᱥᱚᱱ ᱠᱚ ᱩᱰᱩᱠᱟ, ᱥᱚᱨᱠᱟᱨᱟᱜ, ᱢᱟᱱᱮ ᱠᱚ ᱠᱷᱟᱹᱞᱤ ᱠᱚ ᱥᱚᱨᱠᱟᱨ ᱥᱴᱟᱯ ᱠᱚ ᱦᱮᱨᱮᱥᱢᱮᱱᱴ ᱠᱚᱣᱟ ᱠᱚ, ᱟᱨ ᱚᱱᱠᱟᱱᱟᱜ ᱤᱱᱯᱷᱚᱨᱢᱮᱥᱚᱱ ᱠᱚ ᱟᱹᱜᱩᱭᱟ, ᱟᱨ ᱚᱱᱠᱟ Facebook, YouTube, Instagram, X handle ᱠᱚᱨᱮ ᱚᱱᱠᱟ ᱨᱤᱞᱥ ᱠᱚ ᱵᱮᱱᱟᱣᱟ ᱟᱨ ᱯᱟᱵᱽᱞᱤᱠ ᱠᱚ ᱵᱟᱰᱟᱭ ᱦᱚᱪᱚ ᱠᱚᱣᱟ᱾ ᱱᱩᱠᱩ ᱫᱚ ᱪᱟᱯᱲᱟ ᱠᱟᱱᱟ ᱠᱚ, ᱠᱟᱹᱢᱤ ᱠᱟᱡᱽ ᱵᱟᱹᱱᱩᱜ ᱛᱟᱠᱚᱣᱟ, ᱪᱟᱯᱲᱟ ᱠᱟᱱᱟ ᱠᱚ᱾ ᱱᱚᱜᱼᱚ ᱱᱚᱣᱟ ᱠᱟᱛᱷᱟ ᱜᱮ ᱡᱟᱦᱟᱸᱭ ᱫᱚ ᱦᱟᱹᱥᱩ ᱠᱮᱫ ᱠᱚ ᱵᱟᱝ ᱦᱟᱹᱥᱩ ᱠᱮᱫ ᱠᱚ, ᱩᱱᱤ ᱚᱥᱴᱨᱮᱞᱤᱭᱟ ᱨᱮ ᱢᱤᱫᱴᱮᱱ ᱠᱚᱲᱟᱭ ᱫᱩᱲᱩᱵ ᱟᱠᱟᱱ ᱛᱟᱦᱮᱱᱚᱜ ᱵᱟᱹᱵᱩ, ᱩᱱᱤ ᱫᱚ ᱦᱟᱹᱥᱩ ᱠᱮᱫᱮᱭᱟ ᱤᱱᱠᱟᱛᱮ᱾ ᱦᱟᱹᱥᱩ ᱠᱮᱫᱮ ᱠᱷᱟᱱ ᱩᱱᱤ ᱪᱮᱫ ᱮ ᱪᱤᱠᱟᱹ ᱠᱮᱫᱟ? ᱫᱤᱢᱟᱜᱽ ᱮ ᱞᱟᱜᱟᱣ ᱠᱮᱫᱟ᱾ ᱪᱟᱯᱲᱟ ᱠᱟᱱᱟ ᱠᱚ ᱡᱚᱠᱷᱚᱱ ᱡᱮᱱᱡᱤ, ᱢᱟᱱᱮ ᱱᱚᱜᱼᱚᱭ ᱱᱤᱛᱚᱜ ᱠᱚ ᱨᱮᱱ ᱠᱚᱲᱟ ᱠᱚᱫᱚ ᱠᱚ ᱢᱮᱛᱟ ᱠᱚᱣᱟ, ᱱᱩᱠᱩ ᱠᱚᱫᱚ ᱡᱮᱱᱡᱤ ᱠᱚ ᱢᱮᱛᱟ ᱠᱚ ᱠᱟᱱᱟ ᱦᱟᱸᱜ᱾ ᱦᱮᱸ, ᱟᱵᱚ ᱵᱚᱱ ᱟᱸᱡᱚᱢ ᱠᱮᱫ ᱜᱮᱭᱟ, ᱡᱮᱱᱡᱤ ᱠᱷᱟᱹᱛᱤᱨ ᱛᱮ ᱵᱟᱝᱞᱟᱫᱮᱥ ᱨᱮᱱ ᱯᱨᱚᱫᱷᱟᱱ ᱢᱚᱱᱛᱨᱤ ᱫᱟᱹᱲ ᱞᱟᱜᱟᱣ ᱫᱮᱭᱟ, ᱟᱵᱚ ᱡᱮᱱᱡᱤ ᱠᱷᱟᱹᱛᱤᱨ ᱛᱮ ᱱᱮᱯᱟᱞ ᱨᱮᱱ ᱯᱨᱚᱫᱷᱟᱱ ᱢᱚᱱᱛᱨᱤ ᱫᱟᱹᱲ ᱞᱟᱜᱟᱣ ᱫᱮᱭᱟ᱾ ᱢᱮᱱᱠᱷᱟᱱ ᱵᱷᱟᱨᱚᱛ ᱨᱮᱱ ᱡᱮᱱᱡᱤ ᱠᱚᱫᱚ ᱪᱮᱫ ᱠᱚ ᱜᱩᱱᱟᱹᱱᱚᱜ ᱠᱟᱱᱟ? ᱪᱟᱯᱲᱟ ᱠᱚ ᱦᱩᱭ ᱩᱛᱟᱹᱨ ᱟᱠᱟᱱᱟ ᱱᱟᱦᱟᱜ᱾ ᱟᱫᱚ ᱩᱱᱤ ᱚᱥᱴᱨᱮᱞᱤᱭᱟ ᱨᱮ ᱫᱩᱲᱩᱵ ᱟᱠᱟᱱ ᱩᱱᱤ ᱠᱚᱲᱟ ᱪᱮᱫ ᱮ ᱪᱤᱠᱟᱹ ᱠᱮᱫᱟ? www.cockroachjantaparty.com ᱱᱚᱝᱠᱟ ᱢᱤᱫᱴᱮᱱ ᱣᱮᱵᱥᱟᱭᱤᱴ ᱮ ᱛᱮᱭᱟᱨ ᱠᱮᱫᱟ ᱱᱟᱦᱟᱜ᱾ ᱡᱟᱭᱦᱳᱠ, ᱱᱚᱝᱠᱟᱱᱟᱜ ᱢᱤᱫᱴᱮᱱ ᱣᱮᱵᱥᱟᱭᱤᱴ ᱮ ᱛᱮᱭᱟᱨ ᱠᱮᱫᱟ, ᱣᱮᱵᱥᱟᱭᱤᱴ ᱨᱮ ᱟᱨ ᱤᱱᱥᱴᱟᱜᱨᱟᱢ, ᱯᱷᱮᱥᱵᱩᱠ, ᱤᱭᱩᱴᱤᱭᱩᱵ ᱟᱨ ᱮᱠᱥ ᱦᱮᱱᱰᱮᱞ ᱠᱚᱨᱮ ᱦᱚᱸ ᱩᱱᱤ ᱟᱭᱰᱤ ᱛᱮᱭᱟᱨ ᱠᱮᱫᱟ᱾ ᱟᱨ ᱚᱸᱰᱮ ᱨᱤᱞᱥ ᱮᱢᱚᱜ ᱫᱷᱩᱨᱟᱹᱣ ᱮᱱᱟ᱾ 16ᱴᱤ ᱨᱤᱞᱥ ᱟᱹᱣᱨᱤ ᱮᱢ ᱨᱮᱜᱮ 8 ᱢᱤᱞᱤᱭᱚᱱ ᱠᱷᱚᱱ ᱰᱷᱮᱨ ᱠᱚ ᱪᱟᱞᱟᱣ ᱞᱮᱱᱟ ᱜᱚᱢᱠᱮ ᱠᱚ᱾ ᱟᱨ 16 ᱢᱤᱞᱤᱭᱚᱱ ᱦᱤᱡᱩᱜ ᱦᱤᱡᱩᱜ ᱛᱮᱜᱮ ᱯᱟᱵᱽᱞᱤᱠ ᱡᱮ ᱚᱱᱟᱨᱮ ᱯᱷᱚᱞᱳᱣᱟᱨᱥ, 16 ᱢᱤᱞᱤᱭᱚᱱ ᱦᱤᱡᱩᱜ ᱦᱤᱡᱩᱜ ᱛᱮᱜᱮ ᱤᱱᱥᱴᱟᱜᱨᱟᱢ ᱨᱮ ᱵᱷᱟᱨᱚᱛ ᱨᱮᱱ ᱯᱨᱚᱫᱷᱟᱱ ᱯᱨᱚᱫᱷᱟᱱ ᱡᱟᱦᱟᱸ ᱯᱟᱨᱴᱤ ᱢᱮᱱᱟᱜᱼᱟ, ᱞᱟᱹᱴᱩ ᱞᱟᱹᱴᱩ ᱯᱟᱨᱴᱤ, ᱩᱯᱟᱹᱞ ᱪᱷᱟᱯ, ᱟᱨᱦᱚᱸ ᱱᱚᱛᱮ ᱛᱤ, ᱟᱨᱦᱚᱸ ᱮᱴᱟᱜ ᱮᱴᱟᱜ ᱡᱟᱦᱟᱸ ᱢᱮᱱᱟᱜᱼᱟ, ᱵᱟᱢᱯᱚᱱᱛᱷᱤ, ᱞᱮᱸᱜᱟᱯᱚᱱᱛᱷᱤ, ᱡᱟᱦᱟᱸ ᱜᱮ ᱢᱮᱱᱟᱜᱼᱟ, ᱡᱚᱛᱚ ᱜᱮ ᱱᱩᱠᱩ ᱠᱚᱠᱚ ᱵᱚᱛᱚᱨ ᱮᱱᱟ ᱠᱚ ᱥᱮ ᱠᱚ ᱪᱮᱠᱟᱭᱮᱱᱟ, ᱚᱠᱚᱭᱴᱟᱜ ᱮ ᱵᱚᱛᱚᱨ ᱮᱱᱟ, ᱢᱮᱱᱠᱷᱟᱱ ᱮᱠᱥ ᱦᱮᱱᱰᱮᱞ ᱢᱩᱪᱟᱹᱫ ᱨᱮᱠᱚ ᱰᱤᱞᱤᱴ ᱦᱚᱪᱚ ᱠᱮᱫᱟ᱾ ᱚᱸᱰᱮ ᱮᱠᱥᱠᱤᱭᱩᱡᱽ ᱠᱚ ᱮᱢ ᱠᱮᱫᱟ ᱡᱮ ᱵᱟᱝ, ᱱᱚᱜᱼᱚᱭ ᱡᱟᱦᱟᱸ ᱡᱟᱦᱟᱸ ᱯᱳᱥᱴ ᱮᱢᱚᱜ ᱠᱟᱱ ᱛᱟᱦᱮᱱᱟ ᱠᱚᱠᱨᱳᱪ ᱡᱟᱱᱛᱟ ᱯᱟᱨᱴᱤ, ᱚᱸᱰᱮ ᱠᱷᱚᱱ ᱜᱚᱢᱠᱮ ᱠᱚ ᱱᱚᱝᱠᱟᱱᱟᱜ ᱯᱳᱥᱴ ᱦᱤᱡᱩᱜ ᱠᱟᱱ ᱛᱟᱦᱮᱱᱟ ᱡᱮ ᱵᱷᱟᱨᱚᱛ ᱫᱤᱥᱚᱢ ᱨᱮ ᱱᱩᱠᱩ ᱡᱮᱱᱡᱤ ᱠᱚ ᱵᱟᱹᱲᱤᱡᱚᱜᱼᱟ, ᱢᱟᱱᱮ ᱡᱮᱱᱡᱤ ᱠᱟᱛᱷᱟ ᱫᱚ ᱵᱟᱠᱚ ᱨᱚᱲ ᱠᱟᱜᱼᱟ, ᱢᱮᱱᱠᱷᱟᱱ ᱭᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱹᱲᱤᱡᱚᱜᱼᱟ, ᱢᱮᱱᱠᱷᱟᱱ ᱡᱮᱱᱡᱤ ᱜᱮ ᱵᱟᱹᱲᱤᱡᱚᱜᱼᱟ ᱠᱚ, ᱥᱤᱫᱷᱟᱹ ᱠᱟᱛᱷᱟᱢ ᱵᱩᱡᱷᱟᱹᱣ ᱞᱮᱠᱷᱟᱡ᱾ ᱛᱚ ᱚᱱᱠᱟᱱᱟᱜ ᱣᱟᱨᱰ ᱨᱮ ᱠᱟᱛᱮ ᱚᱸᱰᱮ ᱠᱷᱚᱱ ᱠᱚ ᱮᱠᱥ ᱦᱮᱱᱰᱮᱞ ᱠᱚ ᱰᱤᱞᱤᱴ ᱦᱚᱪᱚ ᱠᱮᱫᱟ᱾ ᱛᱚ ᱡᱟᱭᱦᱳᱠ, ᱱᱤᱛᱚᱜ ᱡᱟᱢᱤᱱ ᱥᱛᱚᱨ ᱨᱮᱫᱚ ᱵᱟᱹᱱᱩᱭᱟ, ᱵᱩᱛᱷ ᱞᱮᱵᱮᱞ ᱨᱮᱫᱚ ᱵᱟᱹᱱᱩᱭᱟ, ᱢᱮᱱᱠᱷᱟᱱ ᱱᱩᱭ ᱫᱚ ᱵᱟᱨᱦᱮ ᱨᱮᱜᱮ ᱢᱮᱱᱟᱭᱟ ᱟᱨ ᱤᱱᱥᱴᱟᱜᱨᱟᱢ ᱥᱳᱥᱟᱞ ᱢᱤᱰᱤᱭᱟ ᱠᱚᱨᱮ ᱜᱮ ᱢᱮᱱᱟᱭᱟ᱾ ᱢᱮᱱᱠᱷᱟᱱ ᱮᱱᱛᱮ ᱨᱮᱦᱚᱸ ᱡᱟᱦᱟᱸ ᱟᱸᱫᱳᱲ ᱨᱟᱠᱟᱵ ᱨᱮᱭᱟᱜ ᱥᱳᱥᱟᱞ ᱢᱤᱰᱤᱭᱟ ᱛᱟᱞᱟᱛᱮ, ᱚᱱᱟ ᱥᱟᱹᱨᱤᱜᱮ ᱟᱸᱫᱳᱲ ᱨᱟᱠᱟᱵ ᱮᱱ ᱜᱮᱭᱟ᱾ ᱟᱨ ᱠᱟᱹᱦᱤ ᱵᱟᱝ ᱠᱟᱹᱦᱤ ᱥᱟᱛᱛᱟᱫᱷᱟᱨᱤ ᱯᱟᱨᱴᱤ ᱢᱮᱱ, ᱥᱟᱛᱛᱟᱫᱷᱟᱨᱤ ᱥᱚᱨᱠᱟᱨ ᱢᱮᱱ, ᱵᱚᱛᱚᱨ ᱫᱚᱠᱚ ᱵᱚᱛᱚᱨ ᱟᱠᱟᱱ ᱜᱮᱭᱟ᱾ ᱮᱱᱠᱷᱟᱱ ᱱᱚᱣᱟ ᱠᱚᱠᱨᱳᱪ ᱡᱚᱱᱛᱟ ᱯᱟᱨᱴᱤ ᱛᱤᱱᱟᱹᱜ ᱥᱟᱺᱜᱤᱧ ᱮ ᱪᱟᱞᱟᱜᱼᱟ ᱟᱨ ᱛᱤᱱᱟᱹᱜ ᱥᱟᱺᱜᱤᱧ ᱨᱮ ᱥᱮᱱ ᱠᱟᱛᱮ ᱡᱤᱨᱟᱹᱜᱼᱟ, ᱚᱱᱟ ᱫᱚ ᱟᱵᱚ ᱵᱟᱵᱚ ᱢᱮᱱ ᱫᱟᱲᱮᱭᱟᱜ ᱠᱟᱱᱟ, ᱢᱮᱱᱠᱷᱟᱱ ᱯᱟᱵᱽᱞᱤᱠ ᱠᱚ ᱢᱮᱱ ᱫᱟᱲᱮᱭᱟᱜ ᱠᱟᱱᱟ᱾ ᱟᱹᱰᱤ ᱜᱟᱱ ᱡᱟᱭᱜᱟ ᱨᱮ ᱰᱟᱦᱟᱨ ᱨᱮ ᱦᱮᱡ ᱠᱟᱛᱮ ᱠᱚ ᱯᱨᱚᱴᱮᱥᱴ ᱠᱮᱫᱟ᱾ ᱟᱨ ᱱᱩᱭ ᱠᱚᱠᱨᱳᱪ ᱡᱚᱱᱛᱟ ᱯᱟᱨᱴᱤ, ᱱᱩᱭ ᱪᱟᱯᱲᱟᱣᱟᱜ ᱠᱟᱹᱢᱤ ᱱᱚᱣᱟ ᱠᱟᱱᱟ ᱡᱮ ᱥᱚᱨᱠᱟᱨ ᱨᱮ, ᱥᱟᱛᱛᱟᱫᱷᱟᱨᱤ ᱥᱚᱨᱠᱟᱨ ᱨᱮ ᱡᱟᱦᱟᱸ ᱠᱚ ᱫᱩᱲᱩᱵ ᱟᱠᱟᱱᱟ ᱥᱤᱴ ᱨᱮ, ᱩᱱᱠᱩ ᱠᱚᱣᱟᱜ ᱮᱠᱥᱯᱳᱡᱽ ᱠᱚᱣᱟᱭ, ᱠᱨᱩᱯᱴ ᱠᱚᱣᱟᱭ, ᱠᱨᱩᱯᱴ ᱚᱠᱟ ᱠᱚᱠᱚ ᱵᱟᱹᱲᱤᱡ ᱮᱫᱟ, ᱚᱠᱟ ᱠᱚᱨᱮ ᱠᱚ ᱠᱨᱩᱯᱴᱮᱰ ᱮᱫᱟ, ᱚᱠᱟ ᱠᱚᱨᱮ ᱯᱮᱯᱟᱨᱥ ᱞᱤᱠᱚᱜ ᱠᱟᱱᱟ, ᱪᱟᱹᱠᱨᱤ ᱨᱮᱭᱟᱜ ᱯᱮᱯᱟᱨᱥ ᱠᱚ, ᱱᱚᱣᱟ ᱠᱚ ᱮᱠᱥᱯᱳᱡᱽ ᱟᱭ, ᱩᱱᱠᱩ ᱵᱤᱨᱩᱫᱽ ᱨᱮᱭ ᱨᱚᱲᱟ᱾ ᱱᱚᱣᱟ ᱜᱮ ᱩᱱᱤᱭᱟᱜ ᱢᱮᱱ ᱮᱡᱮᱱᱰᱟ᱾ ᱟᱨ ᱮ ᱢᱮᱱ ᱟᱠᱟᱫ ᱱᱚᱣᱟ ᱡᱮ ᱡᱟᱦᱟᱸ ᱡᱮᱱᱡᱤ ᱠᱟᱱᱟ ᱠᱚ, ᱟᱢ ᱟᱨ ᱤᱧ ᱧᱮᱞ ᱠᱟᱱ ᱟᱵᱚ ᱠᱚ ᱞᱮᱠᱟᱱ ᱡᱟᱦᱟᱸᱭ ᱵᱮᱠᱟᱨ ᱠᱚᱲᱟ ᱜᱤᱫᱽᱨᱟᱹ ᱠᱟᱱᱟ ᱠᱚ, ᱱᱩᱠᱩ ᱠᱚ ᱡᱟᱛᱮ ᱱᱚᱣᱟ ᱯᱟᱨᱴᱤ ᱨᱮᱠᱚ ᱦᱤᱡᱩᱜ ᱢᱟ ᱟᱨ ᱠᱚ ᱠᱟᱹᱢᱤ ᱢᱟ ᱟᱨ ᱥᱚᱨᱠᱟᱨ ᱵᱤᱨᱩᱫᱽ ᱨᱮ ᱠᱟᱛᱷᱟ ᱠᱚ ᱟᱸᱫᱳᱲ ᱠᱚ ᱨᱟᱠᱟᱵ ᱢᱟ᱾ ᱱᱤᱭᱟᱹ ᱛᱟᱞᱟᱨᱮ ᱱᱚᱣᱟ ᱤᱫᱤ ᱠᱟᱛᱮ ᱥᱟᱱᱟᱢ ᱞᱮᱠᱟᱱ ᱠᱚ, ᱟᱵᱚᱨᱮᱱ ᱠᱷᱟᱱ ᱥᱟᱨ ᱵᱚᱱ ᱢᱮᱱ, ᱫᱷᱨᱩᱵ ᱨᱟᱴᱷᱤ ᱵᱚᱱ ᱢᱮᱱ, ᱟᱨ ᱞᱟᱹᱴᱩ ᱞᱟᱹᱴᱩ ᱮᱝᱠᱟᱨ ᱠᱚ ᱡᱟᱦᱟᱸ ᱢᱮᱱᱟᱜ ᱟᱠᱟᱫ ᱠᱚᱣᱟ, ᱱᱩᱠᱩ ᱦᱚᱸ ᱱᱚᱣᱟ ᱠᱚᱠᱨᱳᱪ ᱡᱚᱱᱛᱟ ᱯᱟᱨᱴᱤ ᱤᱫᱤ ᱠᱟᱛᱮ ᱟᱹᱰᱤ ᱜᱟᱱ ᱵᱷᱤᱰᱤᱭᱳ ᱠᱚ ᱵᱮᱱᱟᱣ ᱟᱠᱟᱫᱟ᱾ ᱢᱮᱱᱠᱷᱟᱱ ᱢᱟᱱᱮ ᱱᱚᱣᱟ ᱠᱚᱠᱨᱳᱪ ᱡᱚᱱᱛᱟ ᱯᱟᱨᱴᱤ, ᱪᱟᱯᱲᱟ ᱯᱟᱨᱴᱤ, ᱫᱮᱞᱟ ᱟᱵᱚ ᱦᱚᱸ ᱪᱮᱫ ᱞᱮᱠᱟ ᱵᱚ ᱥᱟᱯᱳᱨᱴ ᱠᱟᱱᱟ, ᱟᱯᱮᱭᱟᱜ ᱥᱮᱭᱟᱨ ᱟᱨ ᱠᱚᱢᱮᱱᱴ ᱛᱟᱞᱟ ᱛᱮᱜᱮᱧ ᱵᱟᱰᱟᱭᱟ ᱢᱟ᱾ ᱴᱷᱤᱠ ᱜᱮᱭᱟ, ᱢᱟ ᱥᱮᱭᱟᱨ ᱛᱟᱵᱚ ᱯᱮ, ᱟᱞᱚᱯᱮ ᱫᱮᱨᱤᱭᱟ᱾ ᱤᱧ ᱦᱚᱸ ᱪᱟᱯᱲᱟ ᱞᱮᱠᱟ ᱜᱮ ᱜᱷᱟᱱᱮᱧ ᱟᱫᱚᱜᱚᱜᱼᱟ, ᱜᱷᱟᱱᱮᱧ ᱥᱮᱴᱮᱨᱚᱜᱼᱟ᱾ ᱮᱱᱠᱷᱟᱱ ᱢᱟ ᱟᱯᱮ ᱦᱚᱸ ᱡᱳᱨ ᱞᱟᱜᱟᱣ ᱛᱟᱵᱚᱱ ᱯᱮ ᱟᱨ ᱱᱤᱭᱟᱹ ᱵᱷᱤᱰᱤᱭᱳ ᱥᱟᱸᱜᱮ ᱡᱟᱭᱜᱟ ᱨᱮ ᱯᱟᱥᱱᱟᱣ ᱛᱟᱵᱚᱱ ᱯᱮ᱾